ᱟᱠᱟᱥᱵᱟᱱᱤ, ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱥᱚᱦᱨᱟᱭ ᱵᱚᱸᱜᱟ ᱨᱮᱭᱟᱜ 18 ᱢᱟᱹᱦᱤᱛ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱢᱤᱫᱴᱟᱝ ᱯᱚᱨᱚᱵᱽ ᱥᱮᱨᱮᱧ ᱵᱚᱱ ᱟᱸᱡᱚᱢ ᱜᱚᱫ ᱞᱮᱜᱮ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱫᱟᱜ ᱢᱟ ᱞᱤᱸᱜᱤᱜᱼᱟ ᱵᱩᱨᱩ ᱪᱩᱸᱜᱟ ᱨᱮ, ᱯᱤᱭᱳᱭ ᱯᱤᱭᱳᱭᱟᱭ ᱫᱟᱨᱮ ᱞᱟᱯᱷᱟᱝ ᱨᱮ᱾ ᱤᱧᱟᱝ ᱢᱚᱱᱮ ᱩᱞᱟᱹᱴ ᱠᱟᱪᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱱᱟᱜ ᱯᱩᱭᱞᱩ ᱫᱷᱟᱯ ᱨᱮᱱᱟᱜ ᱵᱷᱳᱴ ᱞᱟᱹᱜᱤᱫ 18 ᱜᱚᱴᱟᱝ ᱡᱮᱞᱟ ᱨᱮᱱᱟᱜ 121 ᱴᱷᱟᱶ ᱨᱮ ᱜᱟᱯᱟ ᱵᱷᱳᱴ ᱟᱛᱟᱝ ᱦᱩᱭᱩᱜᱚᱜᱼᱟ᱾ ᱱᱚᱣᱟ ᱫᱤᱥᱟᱹ ᱥᱟᱱᱟᱢ ᱞᱮᱠᱟᱱ ᱥᱟᱯᱲᱟᱣ ᱨᱮᱱᱟᱜ ᱠᱟᱹᱢᱤ ᱫᱚ ᱚᱱᱢᱟᱱ ᱪᱟᱵᱟ ᱟᱠᱟᱱ ᱞᱮᱠᱟᱜᱮ᱾ ᱱᱟᱭ ᱱᱟᱯᱟᱭ ᱟᱨ ᱥᱟᱱᱛᱤ ᱛᱮ ᱵᱟᱪᱷᱱᱟᱣ ᱞᱟᱹᱜᱤᱫ ᱟᱹᱰᱤ ᱩᱨᱤᱡ ᱱᱤᱨᱟᱹᱭ ᱵᱮᱵᱚᱥᱛᱷᱟ ᱢᱮᱱᱟᱜᱼᱟ᱾ ᱥᱮᱛᱟᱜ 7 ᱴᱟᱲᱟᱝ ᱠᱷᱚᱱ ᱮᱦᱚᱵ ᱠᱟᱛᱮ ᱵᱷᱳᱴ ᱟᱛᱟᱝ ᱛᱚᱸᱜᱮ ᱛᱟᱦᱮᱱᱟ ᱥᱤᱸᱜᱟᱹᱲ 6 ᱴᱟᱲᱟᱝ ᱦᱟᱹᱵᱤᱡ᱾ 3 ᱠᱟᱨᱳᱲ 35 ᱞᱟᱠᱷ ᱠᱷᱚᱱ ᱦᱚᱸ ᱵᱟᱹᱲᱛᱤ ᱵᱷᱳᱴᱟᱨ ᱜᱟᱯᱟ 1344 ᱡᱚᱱᱟ ᱨᱟᱹᱥᱤᱭᱟᱹ ᱠᱚ ᱛᱟᱦᱮᱱᱟ᱾ ᱱᱚᱛᱮ ᱫᱚᱥᱟᱨ ᱫᱷᱟᱯ ᱨᱮ ᱫᱟᱨᱟᱭ ᱠᱟᱱ 11 ᱱᱚᱵᱷᱮᱢᱵᱚᱨ ᱦᱤᱞᱚᱜ 20 ᱜᱚᱴᱟᱝ ᱡᱮᱞᱟ ᱨᱮ 122 ᱴᱷᱟᱶ ᱨᱮ ᱵᱷᱳᱴ ᱟᱛᱟᱝ ᱦᱩᱭᱩᱜᱼᱟ᱾ ᱱᱚᱣᱟ ᱞᱟᱹᱜᱤᱫ ᱯᱨᱚᱪᱟᱨ ᱡᱟᱨᱯᱟ ᱞᱮᱛᱟᱲ ᱪᱟᱞᱟᱜ ᱠᱟᱱᱟ᱾ ᱵᱷᱳᱴ ᱞᱮᱠᱷᱟ ᱫᱚ 14 ᱱᱚᱵᱷᱮᱢᱵᱚᱨ ᱦᱤᱞᱚᱜ ᱦᱩᱭᱩᱜᱼᱟ᱾ ᱵᱷᱳᱴᱟᱨ ᱛᱟᱹᱞᱤᱠᱟ ᱨᱮ ᱵᱤᱥᱮᱥ ᱜᱟᱹᱦᱤᱨ ᱟᱹᱱᱟᱹᱨᱩ SIR ᱨᱮᱱᱟᱜ ᱠᱟᱹᱢᱤ ᱚᱲᱮ ᱚᱲᱯᱟᱛ ᱧᱮᱞ ᱞᱟᱹᱜᱤᱫ ᱵᱟᱪᱷᱚᱱ ᱠᱚᱢᱤᱥᱚᱱ ᱨᱮᱱ ᱢᱤᱫ ᱫᱚᱞ ᱛᱮᱦᱮᱧ ᱯᱚᱱᱚᱛ ᱨᱮᱠᱚ ᱦᱮᱡ ᱟᱠᱟᱱᱟ᱾ Senior Deputy Election Commissioner Gyanesh Bharti, Principal Secretary SB Joshi, Deputy Secretary Abhinav Agarwal ᱜᱷᱟᱞᱚᱜ commission ᱨᱮᱱ ᱢᱤᱫ ᱢᱟᱬᱛᱮ ᱫᱚᱞ ᱱᱚᱣᱟ ᱥᱟᱸᱜᱷᱟᱨ ᱚᱠᱛᱚ ᱩᱛᱛᱚᱨ ᱵᱚᱝᱜᱚ ᱨᱮᱱᱟᱜ ᱯᱩᱱᱭᱟᱹ ᱡᱮᱞᱟ ᱟᱞᱤᱯᱩᱨ ᱫᱩᱣᱟᱨ, ᱠᱳᱪ ᱵᱤᱦᱟᱨ, ᱡᱚᱞᱯᱟᱭᱜᱩᱲᱤ ᱟᱨ ᱫᱟᱨᱡᱤᱞᱤᱝ ᱨᱮ SIR ᱠᱟᱹᱢᱤ ᱠᱚ ᱧᱮᱞᱟ᱾ ᱛᱮᱦᱮᱧ ᱧᱤᱫᱟᱹ ᱟᱞᱤᱯᱩᱨ ᱫᱩᱣᱟᱨ ᱨᱮ ᱵᱟᱥᱟ ᱠᱟᱛᱮ ᱜᱟᱯᱟ ᱩᱱᱠᱩ ᱫᱚ ᱯᱷᱤᱞᱰ ᱵᱷᱤᱡᱤᱴ ᱨᱮᱠᱚ ᱛᱟᱦᱮᱱᱟ᱾ ᱤᱱᱟᱹ ᱛᱟᱭᱚᱢ ᱢᱟᱬᱛᱮ ᱫᱚᱞ ᱫᱚ ᱠᱳᱪ ᱵᱤᱦᱟᱨ ᱠᱚ ᱥᱮᱱᱚᱜᱼᱟ᱾ ᱡᱟᱹᱨᱩᱢ ᱢᱟᱦᱟ ᱦᱤᱞᱚᱜ ᱡᱚᱞᱯᱟᱭᱜᱩᱲᱤ ᱟᱨ ᱥᱤᱞᱤᱜᱩᱲᱤ ᱨᱮ ᱫᱩᱯᱩᱲᱩᱵ ᱦᱩᱭᱩᱜᱼᱟ᱾ ᱧᱩᱦᱩᱢ ᱢᱟᱦᱟ ᱫᱚ ᱫᱤᱞᱞᱤ ᱛᱮᱠᱚ ᱨᱩᱣᱟᱹᱲᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱱᱟᱜᱟᱢ ᱟᱱᱟᱜ ᱵᱟᱞᱤᱭᱟᱛᱨᱟ ᱯᱟᱨᱟᱵᱽ ᱟᱨ ᱵᱟᱭᱴᱷᱟ ᱵᱚᱱᱫᱚᱱᱟ ᱱᱟᱜᱚᱥ ᱛᱮ ᱥᱟᱱᱟᱢ ᱫᱤᱥᱩᱣᱟᱹ ᱠᱚ ᱟᱥᱚᱜ ᱠᱟᱭᱛᱮ ᱳᱰᱤᱥᱟ ᱨᱮᱱ ᱢᱟᱱᱣᱟ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱢᱤᱫ ᱥᱳᱥᱟᱞ ᱢᱤᱰᱤᱭᱟ ᱯᱳᱥᱴ ᱨᱮ ᱫᱤᱥᱚᱢ ᱜᱚᱢᱠᱮ ᱫᱚᱭ ᱢᱮᱱ ᱠᱮᱫᱟ, ᱵᱟᱞᱤᱭᱟᱛᱨᱟ ᱫᱚ ᱳᱰᱤᱥᱟ ᱨᱮᱱᱟᱜ ᱵᱟᱹᱱᱤᱡ ᱟᱱᱟᱜ ᱟᱨ ᱞᱟᱠᱪᱟᱨ ᱟᱱᱟᱜ ᱥᱮᱨᱣᱟ ᱨᱮᱱᱟᱜ ᱩᱯᱨᱩᱢ ᱠᱟᱱᱟ᱾ ᱫᱤᱥᱚᱢ ᱜᱚᱢᱠᱮ ᱫᱚ ᱟᱸᱥ ᱮ ᱥᱚᱫᱚᱨ ᱟᱠᱟᱫᱟ, ᱟᱜᱟᱢ ᱨᱮᱱᱟᱜ ᱩᱭᱦᱟᱹᱨ ᱥᱟᱶᱛᱮ ᱥᱟᱱᱟᱢ ᱠᱚ ᱡᱩᱢᱤᱫ ᱛᱮ ᱠᱟᱹᱢᱤ ᱛᱟᱞᱟ ᱛᱮᱜᱮ ᱩᱛᱱᱟᱹᱣ ᱵᱷᱟᱨᱚᱛ ᱨᱟᱠᱟᱵ ᱦᱤᱡᱩᱜᱼᱟ᱾ ᱢᱮᱱ ᱛᱚᱨᱟ ᱞᱮᱠ ᱠᱟᱱᱟ, ᱥᱮᱨᱢᱟ ᱯᱤᱪᱷᱤ ᱠᱟᱨᱛᱤᱠ ᱠᱩᱱᱟᱹᱢᱤ ᱦᱤᱞᱚᱜ ᱱᱚᱣᱟ ᱯᱟᱨᱟᱵᱽ ᱫᱚᱠᱚ ᱢᱟᱱᱟᱣ ᱟᱹᱜᱩᱭᱮᱫᱟ᱾ ᱵᱤᱡᱮᱯᱤ ᱟᱨ ᱵᱟᱪᱷᱚᱱ ᱠᱚᱢᱤᱥᱚᱱᱟᱨ ᱵᱤᱨᱩᱫᱽ ᱨᱮ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱵᱷᱳᱴ ᱠᱩᱢᱵᱽᱲᱩ ᱨᱮᱱᱟᱜ ᱡᱟᱦᱟᱸ ᱞᱟᱹᱞᱤᱥ ᱮ ᱟᱹᱜᱩ ᱟᱠᱟᱫᱟ, ᱠᱮᱱᱫᱨᱤᱭᱚ ᱢᱚᱱᱛᱨᱤ ᱢᱟᱱᱚᱛᱟᱱ ᱠᱤᱨᱮᱱ ᱨᱤᱡᱤᱡᱩ ᱫᱚ ᱚᱱᱟᱨᱮᱭ ᱨᱚᱲ ᱨᱩᱣᱟᱹᱲ ᱟᱠᱟᱫᱟ᱾ ᱱᱟᱣᱟ ᱫᱤᱞᱞᱤ ᱨᱮ ᱛᱮᱦᱮᱧ ᱠᱷᱚᱵᱚᱨᱤᱭᱟᱹ ᱠᱚ ᱥᱟᱢᱟᱝ ᱨᱮ ᱢᱟᱱᱚᱛᱟᱱ ᱨᱤᱡᱤᱡᱩ ᱫᱚᱭ ᱢᱮᱱ ᱠᱮᱫᱟ, ᱵᱷᱳᱴᱟᱨ ᱛᱟᱹᱞᱤᱠᱟ ᱨᱮ ᱡᱟᱦᱟᱸ ᱞᱮᱠᱟᱱ ᱵᱟᱹᱲᱤᱡᱟᱜ ᱛᱟᱦᱮᱸ ᱞᱮᱱ ᱠᱷᱟᱱ ᱠᱚᱝᱜᱨᱮᱥᱟᱜ ᱫᱚ ᱩᱪᱤᱛ ᱵᱟᱪᱷᱚᱱ ᱠᱚᱢᱤᱥᱚᱱ ᱴᱷᱮᱱ ᱞᱟᱹᱞᱤᱥ ᱵᱟᱲᱟᱭ ᱦᱚᱪᱚ᱾ ᱱᱚᱣᱟ ᱞᱟᱦᱟ ᱞᱳᱠᱥᱚᱵᱷᱟ ᱨᱤᱱᱤᱡ ᱵᱤᱨᱳᱫᱷᱤ ᱫᱚᱞ ᱱᱮᱛᱟ ᱨᱟᱦᱩᱞ ᱜᱟᱱᱫᱷᱤ ᱫᱚ ᱦᱚᱨᱤᱭᱟᱱᱟ ᱵᱤᱫᱷᱟᱱᱥᱚᱵᱷᱟ ᱵᱟᱪᱷᱱᱟᱣ ᱨᱮ ᱵᱤᱡᱮᱯᱤ ᱟᱨ ᱵᱟᱪᱷᱚᱱ ᱠᱚᱢᱤᱥᱚᱱ ᱵᱤᱨᱩᱫᱽ ᱨᱮ ᱡᱟᱹᱞᱤᱭᱟᱹᱛᱤ ᱨᱮᱭᱟᱜ ᱮ ᱫᱚᱥ ᱟᱠᱟᱫ ᱠᱤᱱ ᱛᱟᱦᱮᱸᱱ᱾ ᱯᱚᱱᱚᱛ ᱡᱟᱠᱟᱛ ᱨᱮ ᱮᱥᱟᱭᱟᱨ ᱠᱟᱹᱢᱤ ᱮᱦᱚᱵ ᱮᱱ ᱨᱮ ᱟᱭᱢᱟ ᱞᱟᱹᱞᱤᱥ ᱨᱟᱠᱟᱵ ᱟᱠᱟᱱᱟ᱾ ᱢᱩᱨᱥᱤᱫᱟᱵᱟᱫᱽ ᱨᱮᱱᱟᱜ ᱵᱷᱚᱜᱚᱵᱟᱱ ᱜᱚᱞᱟ ᱨᱮ ᱛᱨᱤᱱᱢᱩᱞ ᱠᱚᱝᱜᱨᱮᱥ ᱨᱤᱱᱤᱡ ᱵᱩᱛᱷ ᱯᱟᱨᱥᱮᱛ ᱢᱚᱱᱤᱥ ᱥᱮᱠᱷ ᱟᱜ ᱚᱲᱟᱜ ᱨᱮ ᱫᱩᱲᱩᱵ ᱠᱟᱛᱮ ᱮᱱᱩᱢᱟᱨᱮᱥᱚᱱ ᱯᱷᱚᱨᱢ ᱯᱷᱤᱞᱟᱯ ᱨᱮᱱᱟᱜ ᱞᱟᱹᱞᱤᱥ ᱨᱟᱠᱟᱵ ᱟᱠᱟᱱᱟ ᱵᱤᱮᱞᱳ ᱵᱤᱨᱩᱫᱽ ᱨᱮ᱾ ᱥᱚᱦᱮᱞ ᱦᱳᱥᱮᱱ ᱧᱩᱛᱩᱢᱟᱱᱤᱡ ᱩᱱᱤ ᱦᱚᱲ ᱫᱚ ᱢᱚᱦᱤᱥᱟᱥᱛᱷᱚᱞᱤ ᱜᱨᱟᱢ ᱯᱚᱧᱪᱟᱭᱮᱛ 3 ᱱᱚᱢᱵᱚᱨ ᱵᱩᱛᱷ ᱨᱤᱱᱤᱡ ᱵᱤᱮᱞᱳ ᱞᱮᱠᱟᱛᱮᱭ ᱠᱟᱹᱢᱤᱭᱮᱫ ᱛᱟᱦᱮᱸᱱ᱾ ᱱᱚᱣᱟ ᱜᱷᱚᱴᱚᱱ ᱨᱮᱱᱟᱜ ᱵᱷᱤᱰᱤᱭᱳ ᱥᱳᱥᱟᱞ ᱢᱤᱰᱤᱭᱟ ᱛᱟᱞᱟᱛᱮ ᱵᱷᱟᱭᱨᱟᱞ ᱮᱱ ᱨᱮ ᱵᱤᱨᱳᱫᱷᱤ ᱠᱚᱫᱚ ᱟᱹᱰᱤ ᱟᱸᱴ ᱠᱚ ᱨᱚᱲ ᱮᱫᱟ᱾ ᱵᱷᱚᱜᱚᱵᱟᱱ ᱜᱚᱞᱟ 1 ᱱᱚᱢᱵᱚᱨ ᱵᱞᱚᱠ ᱨᱮᱱᱟᱜ ᱠᱟᱥᱤᱯᱩᱨ ᱨᱮᱦᱚᱸ ᱥᱮᱞᱤᱢ ᱥᱮᱠᱷ ᱵᱷᱩᱴᱴᱩ ᱧᱩᱛᱩᱢᱟᱱᱤᱡ ᱛᱨᱤᱱᱢᱩᱞ ᱠᱚᱝᱜᱨᱮᱥ ᱨᱤᱱᱤᱡ ᱢᱤᱫ ᱡᱩᱣᱟᱹᱱ ᱱᱮᱛᱟᱣᱟᱜ ᱚᱲᱟᱜ ᱨᱮ ᱫᱩᱲᱩᱵ ᱠᱟᱛᱮ ᱵᱤᱮᱞᱳᱣᱟᱜ ᱮᱱᱩᱢᱟᱨᱮᱥᱚᱱ ᱯᱷᱚᱨᱢ ᱯᱷᱤᱞᱟᱯ ᱨᱮᱱᱟᱜ ᱞᱟᱹᱞᱤᱥ ᱨᱟᱠᱟᱵ ᱟᱠᱟᱱᱟ᱾ ᱱᱚᱠᱚᱞ ᱥᱟᱨᱴᱤᱯᱷᱤᱠᱮᱴ ᱜᱷᱚᱴᱚᱱ ᱨᱮ ᱡᱟᱨᱯᱟ ᱠᱟᱛᱮ ᱜᱚᱭᱫᱟ ᱫᱚᱯᱛᱚᱨ ᱫᱚ ᱥᱤᱞᱤᱜᱩᱲᱤ ᱨᱮᱱᱟᱜ ᱪᱟᱸᱫᱽᱢᱟᱹᱱᱤ ᱟᱨ ᱢᱟᱴᱤᱜᱟᱲᱟ ᱥᱟᱶ ᱡᱚᱞᱯᱟᱭᱜᱩᱲᱤ ᱨᱮᱱᱟᱜ ᱜᱟᱡᱚᱞᱰᱚᱵᱟ ᱠᱷᱚᱱ ᱢᱚᱬᱮ ᱡᱚᱱᱟ ᱠᱚ ᱯᱟᱠᱲᱟᱣ ᱟᱠᱟᱫ ᱠᱚᱣᱟ᱾ ᱛᱮᱦᱮᱧ ᱩᱱᱠᱩ ᱫᱚ ᱟᱫᱟᱞᱚᱛ ᱨᱮᱠᱚ ᱥᱟᱢᱟᱝ ᱠᱮᱫ ᱠᱚᱣᱟ᱾ ᱩᱱᱠᱩ ᱴᱷᱮᱡ ᱠᱷᱚᱱ ᱧᱟᱢ ᱟᱠᱟᱱᱟ ᱱᱚᱠᱚᱞ ᱡᱟᱱᱟᱢ ᱥᱟᱨᱴᱤᱯᱷᱤᱠᱮᱴ, ᱚᱱᱟ ᱵᱮᱜᱚᱨ ᱟᱠᱚᱣᱟᱜ ᱢᱳᱵᱟᱭᱤᱞ ᱯᱷᱳᱱ ᱨᱮ ᱟᱹᱛᱷᱟᱹᱢ ᱱᱚᱠᱚᱞ ᱡᱟᱱᱟᱢ ᱟᱨ ᱜᱚᱡ ᱟᱠᱟᱱ ᱨᱮᱱᱟᱜ ᱯᱤᱰᱤᱮᱯᱷ ᱯᱷᱟᱭᱤᱞ ᱧᱟᱢ ᱟᱠᱟᱱᱟ᱾ ᱢᱮᱱ ᱛᱚᱨᱟ ᱞᱮᱠ ᱠᱟᱱᱟ, ᱯᱟᱨᱚᱢᱮᱱ 29 ᱚᱠᱴᱳᱵᱚᱨ ᱨᱮᱱᱟᱜ ᱥᱮᱱᱟ ᱯᱷᱟᱹᱫ ᱟᱨ ᱜᱚᱭᱫᱟ ᱫᱚᱯᱛᱚᱨ ᱫᱚ ᱞᱟᱞᱚᱱ ᱠᱩᱢᱟᱨ ᱚᱡᱷᱟ ᱧᱩᱛᱩᱢᱟᱱᱤᱡ ᱢᱤᱫ ᱦᱚᱲ ᱠᱚ ᱯᱟᱠᱲᱟᱣ ᱟᱠᱟᱫᱮᱭᱟ᱾ ᱩᱱᱤ ᱡᱮᱨᱟ ᱛᱟᱭᱚᱢ ᱜᱮ ᱱᱩᱠᱩ ᱢᱚᱬᱮ ᱡᱚᱱᱟᱣᱟᱜ ᱦᱩᱫᱤᱥ ᱧᱟᱢ ᱮᱱᱟ᱾ ᱡᱚᱞᱯᱟᱭᱜᱩᱲᱤ ᱨᱮᱱᱟᱜ ᱨᱟᱭᱜᱚᱸᱡᱽ ᱨᱤᱱᱤᱡ ᱵᱤᱰᱤᱳ ᱯᱨᱚᱥᱟᱱᱛ ᱵᱚᱨᱢᱚᱱ ᱵᱤᱨᱩᱫᱽ ᱨᱮ ᱢᱤᱫ ᱥᱚᱱᱟ ᱵᱮᱵᱽᱥᱟᱭᱤ ᱜᱚᱢᱯᱟᱲ ᱟᱨ ᱜᱚᱡ ᱨᱮᱱᱟᱜ ᱞᱟᱹᱞᱤᱥ ᱨᱟᱠᱟᱵ ᱟᱠᱟᱱᱟ᱾ ᱱᱚᱣᱟ ᱤᱫᱤ ᱠᱟᱛᱮ ᱛᱷᱟᱱᱟ ᱨᱮ ᱞᱟᱹᱞᱤᱥ ᱟᱠᱟᱫᱟᱭ ᱥᱚᱯᱚᱱ ᱠᱟᱢᱤᱞᱭᱟ ᱧᱩᱛᱩᱢᱟᱱᱤᱡ ᱩᱱᱤ ᱵᱮᱯᱟᱨᱤ ᱜᱷᱟᱨᱚᱸᱡᱽ ᱨᱤᱱᱤᱡ ᱢᱤᱫ ᱦᱚᱲ᱾ ᱵᱟᱲᱟᱭ ᱧᱟᱢ ᱟᱠᱟᱱᱟ, ᱯᱚᱪᱷᱤᱢ ᱢᱮᱫᱽᱱᱤᱯᱩᱨ ᱨᱮᱱᱟᱜ ᱫᱤᱞᱢᱟᱴᱤᱭᱟ ᱟᱹᱛᱩ ᱨᱤᱱᱤᱡ ᱥᱚᱯᱚᱱᱟᱜ ᱫᱚ ᱥᱚᱞᱴᱞᱮᱠ ᱥᱩᱨ ᱫᱟᱛᱛᱟᱵᱟᱫᱽ ᱨᱮ ᱥᱚᱱᱟ ᱫᱚᱠᱟᱱ ᱛᱟᱦᱮᱸ ᱠᱟᱱᱟ᱾ ᱯᱟᱨᱚᱢᱮᱱ 28 ᱚᱠᱴᱳᱵᱚᱨ ᱦᱤᱞᱚᱜ ᱵᱤᱰᱤᱳ ᱯᱨᱚᱥᱟᱱᱛ ᱵᱚᱨᱢᱚᱱ ᱫᱚ ᱥᱚᱯᱚᱱᱟᱜ ᱫᱚᱠᱟᱱ ᱠᱷᱚᱱ ᱜᱮ ᱡᱳᱨ ᱠᱟᱛᱮ ᱚᱨ ᱤᱫᱤ ᱠᱮᱫᱮᱭᱟ ᱢᱮᱱᱛᱮ ᱞᱟᱹᱞᱤᱥ᱾ ᱫᱚᱥᱟᱨ ᱦᱤᱞᱳᱜ ᱱᱤᱭᱩ ᱴᱟᱣᱩᱱ ᱨᱮᱱᱟᱜ ᱡᱟᱛᱨᱟᱜᱟᱹᱪᱷᱤ ᱴᱚᱴᱷᱟ ᱨᱮᱱᱟᱜ ᱢᱤᱫ ᱢᱟᱡᱽᱲᱟ ᱫᱷᱟᱨᱮ ᱠᱷᱚᱱ ᱩᱱᱤᱭᱟᱜ ᱢᱟᱭᱟᱢ ᱛᱮ ᱜᱟᱵᱟᱣ ᱟᱠᱟᱱ ᱜᱚᱡ ᱢᱟᱹᱲᱤ ᱠᱚ ᱧᱟᱢ ᱟᱠᱟᱫᱟ᱾ ᱟᱹᱰᱤ ᱡᱟᱠ ᱡᱚᱢᱚᱠ ᱟᱨ ᱫᱷᱚᱨᱚᱢ ᱟᱠᱷᱲᱟ ᱛᱟᱞᱟᱛᱮ ᱛᱮᱦᱮᱧ ᱫᱤᱥᱚᱢ ᱡᱟᱠᱟᱛ ᱨᱮ ᱯᱟᱞᱟᱣ ᱮᱫᱟ ᱠᱚ ᱥᱤᱠᱷ ᱫᱷᱚᱨᱚᱢ ᱜᱩᱨᱩ ᱱᱟᱱᱚᱠ ᱫᱮᱵᱽ ᱡᱤᱭᱟᱜ 556 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱦᱨᱟᱭ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱤᱛᱤ ᱢᱩᱨᱢᱩ᱾ ᱢᱟᱱᱰᱤ ᱠᱟᱠᱟ, ᱢᱟᱱᱰᱤ ᱠᱟᱠᱟ, ᱠᱤᱥᱟᱹᱬ ᱞᱮᱱᱟ ᱨᱮ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱥᱴᱮᱱᱰ ᱟᱯ ᱤᱱᱰᱤᱭᱟ ᱡᱳᱡᱚᱱᱟ᱾ ᱛᱷᱩᱛᱤᱭᱮᱫᱟᱭ ᱨᱚᱢᱟᱱᱟᱛᱷ ᱢᱩᱨᱢᱩ᱾ Stand Up India Scheme. Stand Up India Scheme ᱵᱟ ᱯᱨᱚᱠᱚᱞᱯᱚ ᱫᱚ ᱵᱷᱟᱨᱚᱛ ᱥᱚᱨᱠᱟᱨᱟᱜ ᱢᱤᱫᱴᱟᱝ ᱫᱟᱢᱟᱱ ᱯᱟᱱᱛᱷᱟ ᱠᱟᱱᱟ᱾ ᱱᱚᱣᱟ ᱫᱚ ᱞᱟᱛᱟᱨ ᱛᱚᱛᱷᱟ ᱫᱩᱨᱵᱚᱞ ᱜᱟᱛᱟᱠ ᱨᱮᱱ ᱦᱚᱲ ᱠᱚ ᱞᱟᱹᱜᱤᱫ, ᱚᱨᱛᱷᱟᱛ ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ ᱮᱵᱚᱝ ᱛᱤᱨᱞᱟᱹ ᱦᱚᱯᱚᱱ ᱠᱚ ᱩᱫᱽᱜᱟᱹᱣ ᱞᱟᱹᱜᱤᱫ ᱢᱤᱫᱴᱟᱝ ᱟᱹᱰᱤ ᱢᱟᱨᱟᱝ ᱩᱯᱚᱠᱟᱨᱤ ᱥᱠᱤᱢ ᱠᱟᱱᱟ᱾ ᱥᱴᱮᱱᱰ ᱟᱯ ᱤᱱᱰᱤᱭᱟ ᱥᱠᱤᱢ ᱫᱚ ᱵᱷᱟᱨᱚᱛ ᱨᱮᱱ ᱵᱚᱨᱛᱚᱢᱟᱱ ᱯᱨᱚᱫᱷᱟᱱ ᱢᱚᱱᱛᱨᱤ ᱢᱟᱱᱚᱛᱟᱱ ᱥᱨᱤ ᱱᱚᱨᱮᱱᱫᱨᱚ ᱫᱟᱢᱳᱫᱚᱨ ᱫᱟᱥ ᱢᱳᱫᱤ 5 ᱮᱯᱨᱤᱞ 2016 ᱥᱟᱞ ᱨᱮ ᱩᱛᱛᱚᱨ ᱯᱨᱚᱫᱮᱥ ᱯᱚᱱᱚᱛ ᱨᱮᱱᱟᱜ ᱱᱚᱭᱰᱟ ᱨᱮ ᱩᱰᱷᱟᱹᱣ ᱥᱟᱹᱜᱩᱱ ᱞᱮᱫᱟᱭ᱾ ᱟᱨ ᱥᱠᱤᱢ ᱫᱚ 2025 ᱥᱟᱞ ᱦᱟᱹᱵᱤᱡ ᱪᱟᱹᱞᱩ ᱛᱟᱦᱮᱱᱟ᱾ ᱢᱮᱱᱠᱷᱟᱱ ᱱᱚᱣᱟ ᱥᱠᱤᱢ ᱫᱚ ᱪᱮᱫᱟᱜ? ᱥᱴᱮᱱᱰ ᱟᱯ ᱤᱱᱰᱤᱭᱟ ᱥᱠᱤᱢ ᱨᱮᱱᱟᱜ ᱢᱩᱞ ᱚᱡᱮ ᱫᱚ ᱦᱩᱭᱩᱜ ᱠᱟᱱᱟ ᱡᱮ ᱫᱤᱥᱚᱢ ᱨᱮ ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ ᱟᱨ ᱛᱤᱨᱞᱟᱹ ᱦᱚᱯᱚᱱ ᱠᱚ ᱡᱟᱦᱟᱱᱟᱜ ᱥᱤᱞᱯᱚ ᱵᱟ ᱵᱮᱵᱽᱥᱟ ᱠᱟᱹᱢᱤ ᱛᱮᱭᱟᱨ ᱨᱟᱠᱟᱵ ᱨᱮ ᱟᱹᱰᱤᱜᱟᱱ ᱮᱴᱠᱮᱴᱚᱬᱮ ᱨᱮᱠᱚ ᱯᱟᱲᱟᱜᱼᱟ᱾ ᱠᱟᱡᱮᱭ ᱩᱱᱠᱩ ᱥᱟᱦᱟᱡᱽᱡᱚ ᱠᱚ ᱞᱟᱹᱜᱤᱫ ᱵᱮᱝᱠ ᱨᱤᱱ ᱟᱨ ᱥᱚᱨᱠᱟᱨᱤ ᱜᱚᱲᱚ ᱥᱚᱯᱚᱦᱚᱫ ᱮᱢ ᱨᱮᱱᱟᱜ ᱟᱹᱰᱤ ᱡᱳᱨ ᱞᱟᱹᱠᱛᱤ ᱦᱮᱱᱟᱜᱼᱟ᱾ ᱱᱚᱣᱟ ᱜᱚᱲᱚ ᱥᱚᱯᱚᱦᱚᱫ ᱠᱚ ᱧᱟᱢ ᱞᱮᱠᱷᱟᱱ ᱩᱱᱠᱩ ᱥᱚᱦᱞᱮ ᱛᱮ ᱵᱮᱵᱽᱥᱟ ᱟᱨ ᱥᱤᱞᱯᱚ ᱠᱚ ᱮᱛᱚᱦᱚᱵ ᱠᱟᱛᱮᱫ ᱠᱚ ᱪᱟᱞᱟᱣ ᱤᱫᱤ ᱫᱟᱲᱮᱭᱟᱜᱼᱟ᱾ ᱱᱚᱣᱟ ᱯᱟᱱᱛᱷᱟ ᱨᱮᱱᱟᱜ ᱢᱩᱞ ᱡᱚᱥ ᱫᱚ ᱦᱩᱭᱩᱜ ᱠᱟᱱᱟ ᱡᱮ ᱢᱤᱫᱴᱟᱝ ᱜᱨᱤᱱᱯᱷᱤᱞᱰ ᱩᱫᱽᱫᱳᱜᱽ ᱵᱟ ᱱᱟᱣᱟ ᱩᱫᱽᱫᱳᱜᱽ, ᱵᱮᱝᱠ ᱨᱤᱱ ᱟᱨ ᱥᱚᱨᱠᱟᱨᱤ ᱜᱚᱲᱚ ᱥᱚᱯᱚᱦᱚᱫ ᱟᱛᱮᱫ ᱱᱩᱠᱩ ᱞᱟᱛᱟᱨ ᱜᱟᱛᱟᱠ ᱨᱮᱱ ᱦᱚᱲ ᱠᱚ ᱩᱛᱱᱟᱹᱣ ᱨᱟᱠᱟᱵᱼᱟ᱾ ᱱᱚᱣᱟ ᱯᱟᱱᱛᱷᱟ ᱨᱮᱫᱚ ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ ᱟᱨ ᱟᱭᱳ ᱦᱚᱲ ᱠᱚ 10 ᱞᱟᱠᱷ ᱠᱷᱚᱱ 1 ᱠᱳᱴᱤ ᱴᱟᱠᱟ ᱦᱟᱹᱵᱤᱡ ᱵᱮᱝᱠ ᱞᱳᱱ ᱮᱢ ᱠᱟᱛᱮᱫ ᱱᱟᱣᱟ ᱩᱫᱽᱫᱳᱜᱽᱯᱚᱛᱤ ᱵᱟ ᱵᱮᱵᱽᱥᱟᱭᱤ ᱵᱮᱱᱟᱣ ᱨᱟᱠᱟᱵ ᱠᱚ, ᱚᱱᱟᱜᱮ ᱢᱩᱠᱠᱷᱚ ᱩᱫᱽᱫᱮᱥᱥᱚ ᱫᱚ᱾ ᱱᱩᱠᱩ ᱱᱟᱣᱟ ᱩᱫᱽᱫᱳᱠᱛᱟ ᱵᱟ ᱵᱮᱵᱽᱥᱟᱭᱤ ᱠᱚ ᱴᱷᱤᱠ ᱢᱚᱛᱚ ᱵᱮᱱᱟᱣ ᱠᱚ ᱞᱟᱹᱜᱤᱫ ᱡᱟᱦᱟᱸ ᱥᱟᱦᱟᱡᱽᱡᱚ ᱮᱵᱚᱝ ᱛᱤ ᱥᱟᱵ ᱵᱟ ᱦᱮᱱᱰ ᱦᱳᱞᱰᱤᱝ ᱴᱨᱮᱱᱤᱝ ᱫᱚᱨᱠᱟᱨᱚᱜᱼᱟ, ᱚᱱᱟ ᱞᱟᱹᱜᱤᱫ ᱥᱚᱨᱠᱟᱨᱟᱜ ᱜᱚᱲᱚ ᱥᱚᱯᱚᱦᱚᱫ ᱨᱮᱱᱟᱜ ᱦᱚᱸ ᱵᱮᱵᱚᱥᱛᱟ ᱦᱮᱱᱟᱜᱼᱟ᱾ The Stand Up India Scheme ᱨᱮᱱᱟᱜ ᱢᱩᱞ ᱡᱚᱥ ᱫᱚ ᱠᱟᱱᱟ ᱡᱮ ᱢᱤᱫᱴᱟᱝ ᱠᱟᱹᱣᱰᱤ ᱥᱤᱥᱴᱮᱢ ᱩᱛᱱᱟᱹᱣ ᱨᱟᱠᱟᱵ, ᱡᱟᱦᱟᱸ ᱫᱚ ᱫᱤᱥᱚᱢ ᱨᱮ ᱱᱟᱯᱟᱭ ᱵᱟᱹᱱᱤᱡᱽ ᱨᱮᱱᱟᱜ ᱯᱚᱨᱤᱵᱮᱥᱮ ᱛᱮᱭᱟᱨᱟᱭ ᱮᱵᱚᱝ ᱨᱮᱸᱜᱮᱡ ᱜᱟᱛᱟᱠ ᱨᱮᱱ ᱦᱚᱲ ᱦᱚᱸ ᱚᱱᱟ ᱥᱠᱤᱢ ᱛᱟᱞᱟᱛᱮ ᱥᱚᱢᱟᱡᱽ ᱨᱮᱱᱟᱜ ᱢᱩᱞ ᱥᱨᱳᱛ ᱨᱮᱠᱚ ᱦᱮᱡ ᱫᱟᱲᱮᱭᱟᱜᱼᱟ᱾ ᱥᱟᱱᱟᱢ ᱛᱚᱯᱥᱤᱞᱤ ᱵᱷᱩᱠᱛᱚ ᱵᱟᱱᱤᱡᱽᱡᱤᱠ ᱵᱮᱝᱠ ᱨᱮᱱᱟᱜ ᱥᱟᱠᱷᱟ ᱠᱚ ᱨᱤᱱ ᱢᱟᱫᱽᱫᱷᱚᱢ ᱛᱮ ᱠᱟᱹᱣᱰᱤ ᱜᱚᱲᱚ ᱠᱚ ᱮᱢᱟ᱾ ᱱᱚᱣᱟ ᱜᱚᱲᱚ ᱫᱚ ᱯᱮ ᱵᱷᱟᱵᱽ ᱛᱮ ᱮᱢ ᱜᱟᱱᱚᱜᱼᱟ᱾ ᱢᱤᱫ ᱦᱩᱭᱩᱜ ᱠᱟᱱᱟ ᱯᱨᱚᱛᱛᱚᱠᱠᱷᱚ ᱵᱷᱟᱵᱽᱛᱮ ᱥᱟᱠᱷᱟ ᱨᱮ ᱠᱟᱹᱣᱰᱤ ᱜᱚᱲᱚ ᱧᱟᱢᱚᱜᱼᱟ, ᱵᱟᱨ ᱫᱚ ᱥᱴᱮᱱᱰ ᱟᱯ ᱤᱱᱰᱤᱭᱟ ᱥᱟᱭᱤᱴ ᱛᱟᱞᱟᱛᱮ, ᱚᱛᱷᱚᱵᱟ ᱯᱮ ᱫᱚ ᱦᱩᱭᱩᱜ ᱠᱟᱱᱟ ᱞᱤᱰ ᱰᱤᱥᱴᱨᱤᱠᱴ ᱢᱮᱱᱮᱡᱟᱨ ᱵᱟ LDM ᱢᱟᱫᱽᱫᱷᱚᱢ ᱛᱮ᱾ ᱫᱤ ᱥᱴᱮᱱᱰ ᱟᱯ ᱥᱠᱤᱢ ᱨᱮᱱᱟᱜ ᱩᱫᱽᱫᱮᱥᱥᱚ ᱫᱚ ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ ᱟᱨ ᱛᱤᱨᱞᱟᱹ ᱦᱚᱯᱚᱱ, ᱡᱟᱦᱟᱸᱭ ᱫᱚ ᱥᱚᱢᱟᱡᱽ ᱨᱮ ᱠᱚᱢᱡᱳᱨ ᱦᱚᱲ, ᱩᱱᱠᱩ ᱟᱛᱮᱫ ᱜᱨᱤᱱᱯᱷᱤᱞᱰ ᱤᱱᱴᱟᱨᱯᱨᱟᱭᱤᱡᱽ ᱵᱟ ᱱᱟᱣᱟ ᱯᱷᱟᱨᱢ ᱵᱟ ᱩᱫᱽᱫᱳᱜᱽ ᱛᱮᱭᱟᱨ ᱨᱟᱠᱟᱵ᱾ ᱱᱚᱣᱟ ᱯᱷᱟᱨᱢ ᱵᱟ ᱠᱳᱢᱯᱟᱱᱤ ᱫᱚ ᱩᱛᱯᱟᱫᱚᱱᱠᱟᱨᱤ ᱵᱟ ᱥᱮᱵᱟᱢᱩᱞᱚᱠ ᱵᱟᱝᱠᱷᱟᱱ ᱵᱟᱹᱱᱤᱡᱽ ᱵᱮᱯᱟᱨ ᱨᱮᱱᱟᱜ ᱠᱟᱨᱵᱟᱨ ᱦᱩᱭᱩᱜ ᱛᱟᱭᱟ᱾ ᱟᱨ ᱜᱮᱨ ᱵᱮᱠᱛᱤᱜᱚᱛᱚ ᱠᱳᱢᱯᱟᱱᱤ ᱨᱮᱫᱚ ᱠᱚᱢ ᱠᱚᱨᱮ 51% ᱥᱮᱭᱟᱨ ᱫᱚ ᱢᱤᱫ ᱛᱚᱯᱥᱤᱞᱤ ᱡᱟᱹᱛᱤ ᱟᱨ ᱛᱚᱯᱥᱤᱞᱤ ᱩᱯᱚᱡᱟᱹᱛᱤ ᱵᱟ ᱢᱤᱫ ᱛᱤᱨᱞᱟᱹ ᱦᱚᱯᱚᱱ ᱩᱫᱽᱫᱳᱠᱛᱟᱣᱟᱜ ᱛᱟᱦᱮᱱᱟ᱾ ᱡᱮᱞᱟ ᱨᱮᱱᱟᱜ ᱛᱚᱯᱥᱤᱞᱤ ᱵᱷᱩᱠᱛᱚ ᱵᱟᱱᱤᱡᱽᱡᱤᱠ ᱵᱮᱝᱠ ᱨᱮᱱᱟᱜ ᱯᱨᱚᱛᱛᱮᱠᱴᱤ ᱥᱟᱠᱷᱟ ᱠᱚ ᱱᱩᱠᱩ SC, ST ᱚ ᱛᱤᱨᱞᱟᱹ ᱦᱚᱯᱚᱱ ᱩᱯᱚᱠᱟᱨᱤ ᱠᱚ ᱱᱚᱣᱟ ᱯᱟᱱᱛᱷᱟ ᱨᱮ ᱨᱤᱱ ᱠᱚ ᱮᱢᱟ ᱠᱚᱣᱟ᱾ ᱱᱚᱣᱟ ᱥᱠᱤᱢ ᱨᱮᱱᱟᱜ ᱱᱟᱱᱟ ᱦᱩᱱᱟᱹᱨ ᱛᱚᱛᱛᱷᱚ ᱵᱟᱲᱟᱭ ᱞᱟᱹᱜᱤᱫ ᱥᱴᱮᱱᱰ ᱟᱯ ᱢᱤᱛᱨᱚ ᱯᱳᱨᱴᱟᱞ ᱦᱮᱱᱟᱜ ᱟᱱ, ᱚᱱᱟᱨᱮ ᱥᱟᱱᱟᱢᱟᱜ ᱵᱟᱲᱟᱭ ᱧᱟᱢᱚᱜᱼᱟ᱾ ᱚᱠᱚᱭ ᱱᱚᱣᱟ ᱥᱠᱤᱢ ᱨᱮ ᱨᱤᱱ ᱠᱚ ᱧᱟᱢᱟ? ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ ᱚ ᱛᱤᱨᱞᱟᱹ ᱦᱚᱯᱚᱱ ᱩᱫᱽᱫᱳᱠᱛᱟ, ᱡᱟᱦᱟᱸᱭᱟᱜ ᱵᱚᱭᱮᱥ 18 ᱵᱚᱪᱷᱚᱨ ᱠᱷᱚᱱ ᱵᱮᱥᱤ, ᱩᱱᱠᱩ ᱵᱮᱝᱠ ᱞᱳᱱ ᱠᱚ ᱧᱟᱢᱟ᱾ ᱱᱚᱣᱟ ᱥᱠᱤᱢ ᱨᱮ ᱵᱮᱝᱠ ᱞᱳᱱ ᱫᱚ ᱱᱟᱣᱟ ᱯᱨᱚᱡᱮᱠᱴ, ᱡᱟᱦᱟᱸ ᱫᱚ ᱯᱳᱭᱞᱳ ᱵᱟᱨ ᱠᱚᱨᱟᱣ ᱦᱩᱭᱩᱜ ᱠᱟᱱᱟ, ᱚᱱᱟ ᱞᱟᱹᱜᱤᱫ ᱧᱟᱢᱚᱜᱼᱟ᱾ ᱟᱨ ᱩᱯᱚᱠᱟᱨᱤ ᱵᱟ ᱩᱫᱽᱫᱳᱠᱛᱟ ᱠᱚ ᱩᱛᱯᱟᱫᱚᱱᱠᱟᱨᱤ, ᱥᱮᱵᱟᱢᱩᱞᱚᱠ ᱚᱛᱷᱚᱵᱟ ᱵᱟᱱᱤᱡᱽ ᱵᱮᱯᱟᱨ ᱨᱮᱱᱟᱜ ᱠᱟᱹᱢᱤ ᱞᱟᱹᱜᱤᱫ ᱮᱵᱚᱝ ᱡᱟᱦᱟᱸ ᱠᱟᱹᱢᱤ ᱠᱚ ᱪᱟᱥ ᱟᱵᱟᱫ ᱥᱟᱶ ᱡᱚᱯᱲᱟᱣ ᱦᱮᱱᱟᱜ ᱟᱱ ᱚᱱᱠᱟᱱ ᱠᱟᱹᱢᱤ ᱞᱟᱹᱜᱤᱫ ᱡᱟᱦᱟᱸ ᱯᱨᱚᱡᱮᱠᱴ ᱠᱚ ᱵᱮᱱᱟᱣᱟᱱ, ᱚᱱᱟ ᱞᱟᱹᱜᱤᱫ ᱜᱮ ᱨᱤᱱ ᱫᱚ ᱧᱟᱢᱚᱜᱼᱟᱱ᱾ ᱵᱮᱝᱠ ᱨᱤᱱ ᱦᱟᱛᱟᱣᱤᱡ ᱦᱚᱲ ᱵᱟ ᱩᱫᱷᱟᱹᱨᱠᱟᱹᱨᱤ ᱫᱚ ᱡᱮᱱᱚ ᱠᱳᱱᱳ ᱵᱮᱝᱠ ᱵᱟᱝᱠᱷᱟᱱ ᱠᱟᱹᱣᱰᱤ ᱯᱨᱚᱛᱤᱥᱴᱷᱟᱱ ᱨᱮ ᱠᱳᱱᱳ ᱨᱚᱠᱚᱢ ᱫᱷᱟᱹᱨᱩᱣᱟᱹ ᱟᱞᱚᱭ ᱛᱟᱦᱮᱱ ᱢᱟ᱾ ᱨᱤᱱ ᱨᱮᱱᱟᱜ ᱥᱚᱨᱛᱚ ᱫᱚ ᱦᱩᱭᱩᱜ ᱠᱟᱱᱟ 10 ᱞᱟᱠᱷ ᱠᱷᱚᱱ 1 ᱠᱳᱴᱤ ᱴᱟᱠᱟ ᱠᱚᱢᱯᱳᱡᱤᱴ ᱞᱳᱱ ᱧᱟᱢᱚᱜᱼᱟ, ᱚᱨᱛᱷᱟᱛ ᱴᱟᱨᱢ ᱞᱳᱱ ᱟᱨ ᱚᱯᱟᱨᱮᱴᱤᱝ ᱠᱮᱯᱤᱴᱟᱞ ᱵᱟᱱᱟᱨ ᱢᱤᱫ ᱠᱟᱛᱮ᱾ ᱵᱟᱨ ᱱᱟᱢᱵᱟᱨ ᱫᱚ ᱦᱩᱭᱩᱜ ᱠᱟᱱᱟ ᱛᱚᱯᱥᱤᱞᱤ ᱡᱟᱹᱛᱤ, ᱛᱚᱯᱥᱤᱞᱤ ᱩᱯᱚᱡᱟᱹᱛᱤ, ᱛᱤᱨᱞᱟᱹ ᱦᱚᱯᱚᱱ ᱩᱛᱯᱟᱫᱚᱱᱠᱟᱨᱤ, ᱵᱟᱱᱤᱡᱽᱡᱤᱠ ᱚᱛᱷᱚᱵᱟ ᱥᱮᱵᱟᱢᱩᱞᱚᱠ ᱯᱨᱚᱡᱮᱠᱴ ᱞᱟᱹᱜᱤᱫ ᱞᱳᱱ ᱫᱚᱠᱚ ᱧᱟᱢᱟ᱾ ᱞᱟᱦᱟ ᱛᱮᱫᱚ 75% ᱯᱨᱚᱡᱮᱠᱴ ᱠᱚᱥᱴ ᱞᱳᱱ ᱞᱮᱠᱟᱛᱮ ᱧᱟᱢᱚᱜ ᱠᱟᱱ ᱛᱟᱦᱮᱸᱫ᱾ ᱱᱟᱦᱟᱜ ᱫᱚ 2021-22 ᱠᱷᱚᱱ ᱯᱨᱚᱡᱮᱠᱴ ᱠᱚᱥᱴ ᱨᱮᱱᱟᱜ 95% ᱞᱳᱱ ᱞᱮᱠᱟᱛᱮ ᱧᱟᱢᱚᱜ ᱠᱟᱱᱟ᱾ ᱨᱤᱯᱮᱢᱮᱱᱴ ᱯᱤᱨᱤᱭᱚᱰ ᱵᱟ ᱯᱚᱨᱤᱥᱳᱫᱷ ᱛᱚᱛᱷᱟ ᱞᱳᱱ ᱦᱟᱞᱟᱭ ᱨᱮᱱᱟᱜ ᱥᱚᱢᱚᱭ ᱠᱚ ᱫᱚ ᱦᱩᱭᱩᱜ ᱠᱟᱱᱟ 7 ᱵᱚᱪᱷᱚᱨ ᱫᱷᱩᱨᱤᱭᱟ ᱟᱨ ᱢᱚᱨᱟᱴᱳᱨᱤᱭᱟᱢ ᱯᱤᱨᱤᱭᱚᱰ ᱵᱟ ᱞᱳᱱ ᱵᱟᱝ ᱥᱳᱫᱷ ᱨᱮᱱᱟᱜ ᱜᱨᱮᱥ ᱯᱤᱨᱤᱭᱚᱰ ᱫᱚ 18 ᱪᱟᱸᱫᱚ ᱦᱮᱱᱟᱜᱼᱟ᱾ 5 ᱱᱟᱢᱵᱟᱨ, ᱥᱩᱫ ᱫᱚ ᱵᱮᱝᱠ ᱨᱮᱱᱟᱜ ᱡᱚᱛᱚ ᱠᱷᱚᱱ ᱠᱚᱢ ᱥᱩᱫ ᱡᱟᱦᱟᱸ ᱠᱟᱱᱟ ᱱᱚᱝᱠᱟᱱ ᱯᱨᱚᱡᱮᱠᱴ ᱠᱚ ᱞᱟᱹᱜᱤᱫ ᱚᱱᱟ ᱜᱮ ᱞᱟᱹᱜᱩᱜᱼᱟ᱾ 6 ᱱᱟᱢᱵᱟᱨ, ᱱᱚᱣᱟ ᱥᱠᱤᱢ ᱫᱚ ᱚᱱᱠᱟᱱᱟᱜ ᱠᱮᱱᱫᱨᱤᱭᱚ ᱥᱚᱨᱠᱟᱨ ᱵᱟ ᱨᱟᱡᱽᱡᱚ ᱥᱚᱨᱠᱟᱨᱟᱜ ᱥᱠᱤᱢ ᱥᱟᱶᱛᱮ ᱢᱤᱞᱟᱹᱣ ᱠᱟᱛᱮ ᱨᱮᱦᱚᱸ ᱠᱚᱨᱟᱣ ᱜᱟᱱᱚᱜᱼᱟ, ᱡᱟᱦᱟᱸ ᱨᱮᱫᱚ ᱥᱟᱵᱥᱤᱰᱤ ᱢᱮᱱᱟᱜᱼᱟ᱾ ᱚᱱᱠᱟᱱ ᱠᱷᱮᱛᱨᱚ ᱨᱮᱫᱚ ᱠᱚᱢ ᱠᱚᱨᱮ ᱜᱨᱟᱦᱚᱠᱟᱜ ᱱᱤᱡᱮᱨᱟᱜ 10% ᱢᱟᱨᱡᱤᱱ ᱢᱟᱱᱤ ᱫᱚ ᱞᱟᱜᱟᱣᱟᱭ ᱜᱮᱭᱟ ᱯᱨᱚᱡᱮᱠᱴ ᱠᱚᱥᱴ ᱨᱮᱱᱟᱜ᱾ ᱥᱴᱮᱱᱰ ᱟᱯ ᱤᱱᱰᱤᱭᱟ ᱥᱠᱤᱢ ᱫᱤᱥᱚᱢ ᱨᱮ ᱠᱟᱨᱡᱚᱠᱟᱨᱤ ᱦᱩᱭᱩᱜ ᱢᱟ, ᱚᱱᱟ ᱨᱮᱱᱟᱜ ᱫᱟᱭᱵᱷᱟᱨ ᱫᱚ ᱠᱮᱱᱫᱨᱤᱭᱚ ᱥᱚᱨᱠᱟᱨ, ᱥᱤᱰᱵᱤ ᱚᱨᱛᱷᱟᱛ Small Industries Development Bank of India, NABARD ᱚᱨᱛᱷᱟᱛ National Bank for Agriculture and Rural Development R LDM ᱚᱨᱛᱷᱟᱛ ᱞᱤᱰ ᱰᱤᱥᱴᱨᱤᱠᱴ ᱢᱮᱱᱮᱡᱟᱨ ᱮᱢ ᱠᱟᱫ ᱠᱚᱣᱟᱭ᱾ ᱱᱩᱠᱩ ᱥᱟᱱᱟᱢ ᱠᱚ ᱧᱮᱞᱟ ᱱᱚᱣᱟ ᱥᱠᱤᱢ ᱴᱷᱤᱠ ᱢᱚᱛᱚ ᱦᱩᱭᱩᱜ ᱠᱟᱱᱟ ᱥᱮ ᱵᱟᱝ᱾ ᱠᱚᱢ ᱠᱚᱨᱮ ᱵᱚᱪᱷᱚᱨ ᱨᱮ ᱢᱤᱫ ᱫᱷᱟᱣ ᱡᱮᱞᱟ ᱨᱮ DLCC ᱚᱨᱛᱷᱟᱛ ᱰᱤᱥᱴᱨᱤᱠᱴ ᱞᱮᱵᱮᱞ ᱠᱚᱱᱥᱟᱞᱴᱮᱴᱤᱵᱷ ᱠᱚᱢᱤᱴᱤ ᱨᱮᱱᱟᱜ ᱢᱤᱫᱴᱟᱝ ᱢᱤᱴᱤᱝ ᱨᱮ ᱯᱚᱨᱡᱟᱞᱳᱪᱚᱱᱟ ᱠᱟᱛᱮ ᱠᱚ ᱧᱮᱞᱟ ᱱᱚᱣᱟ ᱥᱠᱤᱢ ᱨᱮᱱᱟᱜ ᱠᱟᱹᱢᱤ ᱛᱤᱱᱟᱹᱜ ᱜᱟᱱ ᱞᱟᱦᱟ ᱟᱠᱟᱱᱟ᱾ DLCC meeting ᱨᱮᱱ ᱪᱮᱭᱟᱨᱢᱮᱱ ᱫᱚ ᱦᱩᱭᱩᱜ ᱠᱟᱱᱟ ᱡᱮᱞᱟ ᱥᱟᱥᱚᱠ ᱮᱵᱚᱝ LDM ᱫᱚ ᱱᱚᱣᱟ ᱢᱤᱴᱤᱝ ᱮ ᱦᱚᱦᱚᱭᱟ ᱵᱟ ᱥᱟᱹᱦᱤ ᱡᱩᱦᱤᱭᱟ᱾ ᱥᱤᱰᱵᱤ ᱟᱨ ᱱᱟᱵᱟᱨᱰ ᱨᱮᱱ ᱚᱯᱷᱤᱥᱟᱨ ᱦᱚᱸ ᱱᱚᱣᱟ ᱢᱤᱴᱤᱝ ᱨᱮ ᱦᱟᱹᱡᱤᱨ ᱠᱤᱱ ᱛᱟᱦᱮᱱᱟ᱾ ᱱᱩᱠᱩ ᱥᱟᱱᱟᱢ ᱠᱚᱣᱟᱜ ᱥᱟᱞᱟ ᱯᱚᱨᱟᱢᱮᱥ ᱛᱮ ᱥᱴᱮᱱᱰ ᱟᱯ ᱤᱱᱰᱤᱭᱟ ᱥᱠᱤᱢ ᱨᱮᱱᱟᱜ ᱠᱟᱹᱢᱤ ᱦᱚᱨᱟ ᱞᱟᱦᱟ ᱪᱟᱞᱟᱜᱼᱟ᱾ ᱜᱚᱛᱚ 2022 ᱨᱮᱱᱟᱜ 21ᱥᱮ ᱢᱟᱨᱪ ᱥᱟᱞ ᱨᱮ ᱯᱚᱨᱡᱟᱞᱳᱪᱚᱱᱟ ᱠᱟᱛᱮ ᱧᱮᱞ ᱦᱩᱭ ᱟᱠᱟᱱᱟ ᱡᱮ 1,33,995 ᱴᱤ ᱞᱳᱱ ᱮᱠᱟᱣᱩᱱᱴᱥ ᱨᱮ ᱢᱳᱴ 30,160 ᱠᱳᱴᱤ ᱴᱟᱠᱟ ᱚᱱᱩᱢᱳᱫᱚᱱ ᱟᱠᱟᱱᱟ ᱥᱟᱨᱟ ᱫᱤᱥᱚᱢ ᱨᱮ᱾ ᱡᱚᱛᱚ ᱠᱷᱚᱱ ᱵᱮᱥᱤ ᱛᱤᱨᱞᱟᱹ ᱦᱚᱯᱚᱱ ᱱᱚᱣᱟ ᱥᱠᱤᱢ ᱨᱮᱱᱟᱜ ᱯᱷᱟᱭᱫᱟ ᱫᱚᱠᱚ ᱩᱴᱷᱟᱹᱣ ᱟᱠᱟᱫᱟ᱾ ᱛᱟᱨᱯᱚᱨᱮ ᱛᱚᱯᱥᱤᱞᱤ ᱡᱟᱹᱛᱤ ᱟᱨ ᱥᱮᱥ ᱨᱮᱫᱚ ᱛᱚᱯᱥᱤᱞᱤ ᱩᱯᱚᱡᱟᱹᱛᱤ ᱵᱟ ᱟᱹᱫᱤᱵᱟᱹᱥᱤ ᱵᱚᱭᱦᱟ ᱠᱚ ᱨᱤᱱ ᱠᱚ ᱧᱟᱢ ᱫᱟᱲᱮ ᱠᱟᱣᱫᱟ᱾ ᱛᱤᱨᱞᱟᱹ ᱦᱚᱯᱚᱱ ᱫᱚ ᱢᱳᱴ 1,08,250 ᱴᱤ ᱞᱳᱱ ᱮᱠᱟᱣᱩᱱᱴᱥ ᱨᱮ 24,809.89 ᱠᱳᱴᱤ ᱴᱟᱠᱟ ᱞᱳᱱ ᱚᱱᱩᱢᱳᱫᱚᱱ ᱟᱠᱟᱱ ᱛᱟᱠᱚᱣᱟ᱾ ᱥᱤᱰᱩᱞ ᱠᱟᱥᱴ ᱵᱟ ᱛᱚᱯᱥᱤᱞᱤ ᱡᱟᱹᱛᱤ ᱫᱚ 19,310 ᱞᱳᱱ ᱮᱠᱟᱣᱩᱱᱴᱥ ᱨᱮ 3,976.84 ᱠᱳᱴᱤ ᱴᱟᱠᱟ ᱞᱳᱱ ᱚᱱᱩᱢᱳᱫᱚᱱ ᱟᱠᱟᱱ ᱛᱟᱠᱚᱣᱟ᱾ ᱟᱨ ST ᱵᱚᱭᱦᱟ ᱵᱟ ᱟᱹᱫᱤᱵᱟᱹᱥᱤ ᱵᱚᱭᱦᱟ ᱠᱚᱣᱟᱜ ᱫᱚ ᱢᱟᱛᱨᱚ 6,435 ᱞᱳᱱ ᱮᱠᱟᱣᱩᱱᱴᱥ ᱨᱮ 1,373.71 ᱠᱳᱴᱤ ᱴᱟᱠᱟ ᱚᱱᱩᱢᱳᱫᱚᱱ ᱟᱠᱟᱱ ᱛᱟᱠᱚᱣᱟ᱾ ᱧᱮᱞᱚᱜ ᱠᱟᱱᱟ, ᱟᱹᱫᱤᱵᱟᱹᱥᱤ ᱵᱚᱭᱦᱟ ᱫᱚ ᱥᱴᱮᱱᱰ ᱟᱯ ᱤᱱᱰᱤᱭᱟ ᱥᱠᱤᱢ ᱨᱮ ᱥᱩᱵᱤᱫᱷᱟ ᱦᱟᱛᱟᱣ ᱨᱮ ᱟᱹᱰᱤ ᱛᱟᱭᱱᱚᱢ ᱨᱮ ᱦᱮᱱᱟᱜ ᱵᱚᱱᱟ᱾ ᱚᱱᱟᱛᱮ ᱤᱧᱟᱹᱜ ᱱᱮᱦᱚᱨ, ᱵᱚᱭᱦᱟ ᱠᱚ ᱱᱚᱣᱟ ᱥᱠᱤᱢ ᱨᱮᱱᱟᱜ ᱥᱩᱡᱳᱜᱽ ᱦᱟᱛᱟᱣ ᱞᱟᱹᱜᱤᱫ ᱞᱚᱜᱚᱱ ᱞᱟᱦᱟ ᱦᱤᱡᱩᱜ ᱛᱟᱵᱚᱱ ᱯᱮ᱾ ᱥᱴᱮᱱᱰ ᱟᱯ ᱤᱱᱰᱤᱭᱟ ᱥᱠᱤᱢ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱚᱢᱟᱱᱟᱛᱷ ᱢᱩᱨᱢᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱢᱤᱫᱴᱟᱝ ᱫᱩᱨᱩᱢ ᱡᱟᱜ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ, ᱡᱟᱯᱟ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ᱾ ᱫᱩᱨᱩᱢ ᱡᱟᱜ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ, ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ, ᱟᱨᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱤᱱᱟᱹ ᱵᱮᱜᱚᱨ ᱟᱸᱡᱚᱢᱚᱜᱼᱟ ᱦᱩᱞᱜᱟᱹᱨᱤᱭᱟᱹ ᱵᱟᱹᱡᱟᱹᱞ ᱥᱚᱨᱮᱱ ᱵᱟᱵᱚᱫ ᱛᱷᱩᱛᱤ, ᱛᱷᱩᱛᱤᱭᱟᱭ ᱛᱚᱱᱚᱞ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱤᱫᱴᱟᱝ ᱠᱟᱨᱟᱢ ᱥᱮᱨᱮᱧ ᱵᱚᱱ ᱟᱸᱡᱚᱢ ᱜᱚᱫ ᱞᱮᱜᱮ, ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟ ᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾